ᱱᱩᱱᱟᱹᱜ ᱨᱮᱭᱟᱲ ᱨᱮ ᱵᱟᱨᱦᱮ ᱨᱮ ᱪᱤᱞᱤ ᱠᱟᱹᱭ ᱠᱟᱹᱭᱚᱜ ᱠᱟᱱᱟᱭ? ᱟᱪᱪᱷᱟ, ᱱᱚᱸᱰᱮ ᱥᱮᱛᱟ ᱦᱚᱯᱚᱱ ᱫᱟᱭᱟ ᱜᱮ ᱫᱩᱲᱩᱵ ᱟᱠᱟᱱᱟᱭ ᱨᱮᱭᱟᱲ ᱛᱮ᱾ ᱦᱟᱯᱳᱭ, ᱟᱢ ᱫᱚ ᱠᱤᱪᱷᱩ ᱵᱮᱵᱚᱥᱛᱷᱟ ᱟᱢ ᱦᱩᱭᱩᱜ ᱠᱟᱱᱟ᱾ ᱱᱩᱭ ᱥᱮᱛᱟ ᱦᱚᱯᱚᱱ ᱫᱚ ᱵᱟᱨᱦᱮ ᱨᱮ ᱫᱟᱭᱟ ᱜᱮ ᱢᱮᱱᱟᱭ ᱠᱟᱫᱮᱭᱟ᱾ ᱟᱨ ᱮᱱᱟᱱ ᱜᱮ ᱛᱟᱦᱮᱸ ᱠᱟᱱᱟ, ᱟᱡ ᱮᱸᱜᱟᱛ ᱥᱟᱶᱛᱮ ᱫᱟᱬᱟ ᱵᱟᱲᱟᱭ ᱠᱟᱱ ᱛᱟᱦᱮᱸᱫ, ᱟᱫᱚ ᱪᱮᱠᱟ ᱪᱚᱭ ᱟᱫ ᱦᱚᱴᱚ ᱠᱟᱫᱮᱭᱟ, ᱟᱫᱚ ᱱᱚᱛᱮ ᱨᱮ ᱛᱟᱦᱮᱸ ᱠᱟᱱᱟ ᱥᱮᱛᱟ᱾ ᱟᱨ ᱚᱲᱟᱜ ᱨᱮ ᱱᱚᱝᱠᱟ ᱠᱟᱨᱴᱩᱱ ᱠᱚ ᱛᱟᱦᱮᱸ ᱠᱟᱱᱟ, ᱚᱱᱟᱛᱮ ᱠᱟᱹᱴᱤᱡ ᱩᱱᱤ ᱛᱮᱦᱮᱧ ᱧᱤᱫᱟᱹ ᱟᱸᱜᱟ ᱞᱮᱠᱟ ᱠᱟᱹᱴᱤᱡ ᱩᱨᱜᱩᱢ ᱧᱚᱜ ᱛᱟᱦᱮᱱ ᱢᱟ, ᱚᱱᱟᱛᱮ ᱵᱮᱵᱚᱥᱛᱷᱟ ᱦᱩᱭᱩᱜ ᱠᱟᱱᱟ᱾ ᱟᱨ ᱨᱩᱢ ᱨᱮᱫᱚ ᱢᱤᱫᱴᱮᱱ ᱜᱮᱭᱟ ᱛᱚ ᱨᱩᱢ, ᱚᱱᱟᱛᱮ ᱟᱨ ᱱᱩᱠᱩ ᱫᱚ ᱚᱲᱟᱜ ᱨᱮᱢ ᱫᱚᱦᱚ ᱠᱟᱠᱚᱣᱟ ᱪᱮ ᱟᱹᱲᱤᱥ ᱜᱮᱠᱚ ᱪᱮᱪᱟᱜ ᱟᱠᱚ, ᱚᱱᱟᱛᱮ ᱟᱪᱪᱷᱟ ᱩᱱᱤ ᱫᱚ ᱵᱟᱨᱦᱮ ᱨᱮᱜᱮ ᱢᱤᱫᱴᱮᱱ ᱱᱚᱝᱠᱟᱱᱟᱜ ᱵᱮᱵᱚᱥᱛᱷᱟ ᱠᱟᱛᱮ ᱫᱚᱦᱚ ᱨᱮᱱᱟᱜ ᱵᱮᱵᱚᱥᱛᱷᱟ ᱦᱩᱭᱱᱟ᱾ ᱱᱚᱝᱠᱟ ᱵᱮᱵᱚᱥᱛᱷᱟ ᱦᱚᱛᱮᱡ ᱛᱮ ᱟᱫᱚ ᱡᱟᱹᱱᱤᱡ ᱥᱮᱛᱟ ᱦᱚᱯᱚᱱ ᱫᱚ ᱟᱹᱰᱤ ᱨᱟᱹᱥᱠᱟᱹ ᱜᱮ ᱵᱩᱡᱷᱟᱹᱣ ᱮᱫᱟ᱾ ᱟᱨ ᱪᱤᱠᱟ ᱪᱚ ᱛᱤ ᱞᱟᱜᱟᱣᱟᱭ ᱠᱟᱱ ᱛᱟᱦᱮᱸ, ᱠᱷᱮᱞᱰᱩ ᱞᱮᱠᱟ ᱜᱮ ᱥᱟᱱᱟᱭᱮᱫᱮ ᱠᱟᱱᱟ᱾ ᱛᱮᱦᱮᱧ ᱧᱤᱫᱟᱹ ᱫᱚ ᱟᱹᱰᱤ ᱵᱮᱥ ᱟᱨᱟᱢ ᱛᱮᱜᱮᱭ ᱛᱟᱦᱮᱱᱟ ᱦᱟᱸᱜ ᱱᱩᱭ ᱥᱮᱛᱟ ᱦᱚᱯᱚᱱ ᱫᱚ᱾ ᱟᱹᱰᱤ ᱪᱮᱦᱨᱟ ᱧᱮᱞᱚᱜ ᱠᱟᱱᱟ, ᱱᱚᱝᱠᱟᱭ ᱵᱩᱨᱩᱢ ᱦᱟᱹᱯᱤᱭᱮᱱᱟ᱾ ᱟᱨ ᱥᱟᱨᱟ ᱧᱤᱫᱟᱹ ᱱᱤᱝᱠᱟ ᱜᱮ ᱦᱟᱸᱜ ᱛᱟᱦᱮᱱᱟᱭ᱾ ᱵᱷᱤᱰᱤᱭᱳ ᱠᱚ ᱡᱩᱫᱤ ᱯᱮ ᱠᱩᱥᱤ ᱟᱠᱟᱫ ᱛᱟᱵᱚᱱᱟ, ᱛᱟᱦᱚᱞᱮ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ ᱥᱮᱛᱟ ᱦᱚᱯᱚᱱ ᱧᱩᱛᱩᱢ ᱛᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾